ᱮ ᱰᱷᱩᱸᱰᱤ, ᱰᱷᱩᱸᱰᱤ᱾ ᱪᱮᱫ ᱪᱤᱠᱟᱹ? ᱫᱩᱥᱮ, ᱫᱩᱥᱮ ᱵᱮᱜᱽ ᱟᱹᱜᱩᱭᱟᱹᱧ ᱢᱮ, ᱚᱱᱟ ᱨᱮ ᱚᱱᱟ ᱠᱩᱸᱭᱰᱤ ᱥᱩᱱᱩᱢ ᱢᱮᱱᱟᱜ ᱫᱚ, ᱚᱱᱟ ᱫᱩᱥᱮ ᱟᱹᱜᱩᱭᱟᱹᱧ ᱢᱮ᱾ ᱛᱮᱧᱟᱝ, ᱦᱚᱸ᱾ ᱛᱤᱱᱟᱹᱜ ᱡᱚᱠᱷᱚᱱ ᱢᱟᱱᱟ ᱠᱟᱜ ᱢᱮ ᱫᱩᱸᱫᱤ ᱟᱞᱚᱢ ᱦᱚᱦᱚ᱾ ᱟᱫᱚ ᱪᱮᱫ ᱤᱧ ᱦᱚᱦᱚ? ᱟᱢ ᱫᱚ ᱵᱮᱥ ᱧᱩᱛᱩᱢ ᱫᱚ ᱵᱟᱝ ᱧᱟᱢ ᱞᱮᱢ ᱥᱮ? ᱵᱮᱥ ᱧᱩᱛᱩᱢ ᱫᱚ ᱟᱫᱚ ᱪᱮᱫ ᱤᱧ ᱦᱚᱦᱚ ᱟᱢᱟ ᱟᱫᱚ ᱢᱟᱥᱮ? ᱫᱤᱱ ᱥᱟᱨᱟ ᱫᱩᱸᱫᱤ, ᱫᱩᱸᱫᱤ᱾ ᱟᱹᱰᱤ ᱯᱚᱦᱚᱨ ᱨᱟᱹᱜᱤ ᱛᱟᱦᱮᱸ ᱪᱮ᱾ ᱫᱩᱫᱩ, ᱚᱱᱟ ᱞᱚᱜᱚᱱ ᱧᱚᱜ ᱚᱱᱟ ᱵᱮᱜᱽ ᱨᱮ ᱦᱮᱱᱟᱜ ᱦᱳᱭ, ᱚᱱᱟ ᱠᱩᱸᱭᱰᱤ ᱥᱩᱱᱩᱢ ᱟᱹᱜᱩᱭ ᱢᱮ, ᱪᱟᱞᱟᱣ ᱧᱚᱜᱚᱜ ᱩᱱᱠᱩ ᱠᱚᱲᱟ ᱠᱚ ᱞᱟᱹᱭ ᱠᱟᱜ ᱮᱸᱜᱟᱛᱮ ᱚᱱᱟ ᱱᱟᱣᱟ ᱦᱟᱨᱛᱟ ᱠᱚ ᱟᱹᱜᱩ ᱟᱠᱟᱫ ᱥᱮ ᱪᱮᱫ, ᱚᱱᱟ ᱠᱟᱹᱴᱤᱡ ᱞᱮ ᱵᱷᱩᱥᱟᱹ ᱧᱚᱜᱟ, ᱚᱱᱟ ᱥᱚᱦᱨᱟᱭ ᱯᱚᱨᱚᱵᱽ ᱠᱚ ᱥᱮᱴᱮᱨᱚᱜ ᱠᱟᱱᱟ, ᱮᱱᱮᱡ ᱧᱚᱜ ᱦᱩᱭᱩᱜᱼᱟ ᱱᱟ᱾ ᱫᱮ, ᱫᱮ, ᱞᱚᱜᱚᱱ ᱟᱹᱜᱩᱭ ᱢᱮ᱾ ᱤᱫᱤᱭᱟᱹᱧ᱾ ᱫᱮ, ᱫᱮ, ᱞᱚᱜᱚᱱ᱾ ᱢᱮᱱᱟᱜᱼᱟ ᱛᱚ? ᱦᱮᱸ, ᱦᱮᱸ, ᱢᱮᱱᱟᱜᱼᱟ, ᱢᱮᱱᱟᱜᱼᱟ᱾ ᱦᱟᱹᱵᱤᱱ ᱪᱟᱞᱟᱣ, ᱞᱚᱜᱚᱱ ᱜᱮ ᱨᱩᱣᱟᱹᱲ ᱦᱤᱡᱩᱜ ᱟᱢ, ᱵᱮᱥ ᱛᱮᱜᱮᱢ ᱛᱟᱦᱮᱸ ᱠᱚᱜᱼᱟ᱾ ᱦᱮᱸ᱾ ᱦᱮᱸ, ᱧᱮᱞ ᱢᱮ᱾ ᱪᱮᱫ ᱤᱧ ᱧᱮᱞᱟ? ᱪᱮᱫ ᱮᱢ ᱧᱮᱞᱟ? ᱥᱚᱸᱰᱚ ᱦᱮᱱᱟᱜ ᱠᱚᱣᱟ ᱟᱹᱰᱤ ᱜᱟᱱ᱾ ᱩᱱᱠᱩ ᱫᱚ ᱛᱟᱦᱮᱸ ᱦᱚᱪᱚ ᱠᱚᱢᱮ᱾ ᱟᱢ ᱫᱚᱢ ᱢᱮᱱᱟ ᱯᱩᱱ ᱠᱟᱴᱟ ᱥᱚᱸᱰᱚ᱾ ᱟᱫᱚ? ᱯᱩᱱ ᱠᱟᱴᱟ ᱥᱚᱸᱰᱚ ᱠᱚ ᱡᱚᱢᱟ᱾ ᱟᱫᱚ? ᱵᱟᱨ ᱠᱟᱴᱟ ᱥᱚᱸᱰᱚ᱾ ᱦᱩᱸᱥᱤᱭᱟᱹᱨ ᱠᱚ ᱵᱟᱠᱷᱟᱱ ᱦᱩᱴᱤ ᱪᱟᱯ ᱤᱫᱤ ᱜᱚᱫ ᱢᱮᱭᱟ ᱠᱚᱧ ᱢᱮᱛᱟᱢ ᱠᱟᱱᱟ᱾ ᱩᱱᱠᱩ ᱢᱟ ᱠᱷᱟᱹᱞᱤ ᱤᱧ ᱜᱮᱠᱚ ᱯᱟᱸᱡᱟ ᱵᱟᱲᱟᱧ ᱠᱟᱱᱟ ᱛᱚ᱾ ᱵᱟᱝ ᱞᱟᱹᱭᱚᱜ ᱠᱟᱱᱟ, ᱞᱮᱜᱮᱡ ᱞᱮᱜᱮᱡ ᱮᱢ ᱦᱟᱨᱟ ᱟᱠᱟᱱᱟ᱾ ᱟᱢ ᱪᱟᱞᱟᱜ ᱢᱮᱥᱮ ᱟᱢᱟᱜ ᱠᱟᱹᱢᱤ ᱨᱮ᱾ ᱦᱮᱸ᱾ ᱟᱞᱚᱢ ᱵᱚᱠᱚᱨ ᱵᱚᱠᱚᱨᱚᱜᱼᱟ᱾ ᱦᱮᱸ, ᱪᱟᱞᱟᱣ ᱠᱟᱹᱱᱟᱹᱧ, ᱪᱟᱞᱟᱜ᱾ ᱪᱟᱞᱟᱜ ᱢᱮ᱾ ᱦᱩᱸᱥᱤᱭᱟᱹᱨ ᱮᱢ ᱛᱟᱦᱮᱱᱤᱧ ᱞᱟᱹᱭᱟᱢ ᱠᱟᱱᱟ᱾ ᱦᱮᱸ᱾ ᱦᱩᱸᱥᱤᱭᱟᱹᱨᱤᱧ ᱛᱟᱦᱮᱱᱟ᱾ ᱠᱚᱢᱟ ᱫᱚ ᱠᱷᱟᱹᱞᱤ ᱤᱧ ᱢᱟᱠᱚ ᱯᱟᱸᱡᱟ ᱵᱟᱲᱟᱧ ᱠᱟᱱᱟ ᱛᱚ᱾ ᱠᱷᱟᱹᱞᱤ ᱯᱩᱱ ᱠᱟᱴᱟ ᱥᱚᱸᱰᱚ, ᱚᱠᱟᱨᱮ ᱵᱟᱨ ᱠᱟᱴᱟ ᱥᱚᱸᱰᱚ᱾ No, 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 no. ᱦᱟᱯᱮ, ᱦᱟᱯᱮ, ᱦᱟᱯᱮ᱾ ᱟᱢ ᱚᱠᱚᱭ ᱠᱟᱱᱟᱢ? ᱤᱧ ᱫᱚ ᱦᱟᱲᱟᱢ ᱦᱚᱲ ᱠᱟᱹᱱᱟᱹᱧ᱾ ᱤᱧ ᱫᱚ ᱤᱧ ᱫᱚ ᱠᱚᱲᱟ ᱠᱟᱹᱱᱟᱹᱧ᱾ ᱠᱚᱲᱟ ᱠᱟᱱᱟᱢ᱾ ᱚᱠᱟ ᱫᱚ ᱨᱮᱰᱮᱫᱚᱜ ᱠᱟᱱᱟ? ᱯᱩᱨᱟᱹᱧ ᱨᱮᱰᱮᱫ ᱟᱠᱟᱱᱟ, ᱡᱟᱦᱟᱸ ᱛᱟᱠ ᱦᱟᱯᱮ᱾ ᱭᱟ, ᱥᱟᱹᱨᱩ ᱠᱚ ᱠᱷᱟᱞ ᱪᱟᱵᱟ ᱠᱮᱫ ᱛᱤᱧ᱾ ᱠᱷᱟᱞ ᱮᱱᱟᱢ ᱫᱚ᱾ ᱟᱫᱚ ᱤᱧ ᱦᱚᱧ ᱠᱷᱟᱞ ᱟᱠᱟᱱᱟ, ᱵᱟᱹᱧ ᱵᱮᱨᱮᱫ ᱫᱟᱲᱮᱭᱟᱜ ᱠᱟᱱᱟ᱾ ᱮ, ᱫᱷᱩᱱᱤ! ᱚ, ᱱᱚ! ᱚᱠᱚᱭ ᱠᱚ ᱦᱮᱱᱟᱜ ᱠᱚᱣᱟ? ᱭᱟ, ᱥᱟᱹᱨᱩ ᱢᱮ ᱠᱷᱟᱞ ᱠᱮᱫ ᱛᱤᱧ᱾ ᱫᱷᱩᱱᱤ, ᱫᱷᱩᱱᱤ! ᱚ, ᱱᱚ! ᱟᱢ ᱥᱮᱬᱟ ᱦᱟᱲᱟᱢ ᱧᱮᱞ ᱟᱠᱟᱫ ᱢᱮ᱾ ᱟᱭᱳ᱾ ᱮᱭ, ᱭᱟ, ᱭᱟ, ᱤᱧ ᱢᱟᱲᱟᱝ ᱧᱮᱞᱤᱧ ᱵᱤᱱ ᱭᱟ᱾ ᱭᱟ, ᱥᱚᱨᱩ ᱠᱚ ᱠᱷᱟᱞ ᱪᱟᱵᱟᱭᱮᱱ ᱛᱤᱧᱟ ᱫᱮᱭᱟ ᱠᱚ ᱭᱟ᱾ ᱭᱟ, ᱰᱟᱠᱛᱚᱨ ᱠᱷᱟᱱᱟ ᱤᱫᱤᱧ ᱵᱤᱱ ᱭᱟ᱾ ᱫᱷᱩᱱᱤ, ᱮ ᱫᱷᱩᱱᱤ᱾ ᱭᱟ ᱵᱤᱱ, ᱪᱮᱫ? ᱧᱮᱞᱟ ᱵᱤᱱ᱾ ᱭᱟ, ᱢᱟᱲᱟᱝ ᱰᱟᱠᱛᱚᱨ ᱠᱷᱟᱱᱟ ᱤᱫᱤᱧ ᱵᱤᱱ᱾ ᱵᱟᱵᱟ, ᱰᱟᱠᱛᱚᱨ ᱛᱟᱭᱱᱚᱢ ᱠᱷᱟᱱᱟ? ᱛᱮᱵᱤᱱ ᱠᱚᱯᱮᱭᱚᱜᱚᱜᱼᱟ᱾ ᱦᱟᱱᱛᱮ ᱢᱮ, ᱵᱮᱨᱮᱫ, ᱵᱮᱨᱮᱫ᱾ ᱵᱟᱵᱟ ᱨᱮ, ᱵᱟᱵᱟ ᱨᱮ᱾ ᱵᱮᱨᱮᱫ ᱢᱮ᱾ ᱭᱟ, ᱦᱟᱱᱛᱮ ᱪᱚ᱾ ᱦᱟᱱᱛᱮ ᱪᱚ ᱢᱮ᱾ ᱵᱮᱨᱮᱫ ᱢᱮ᱾ ᱵᱟᱵᱟ ᱨᱮ, ᱵᱟᱵᱟ ᱨᱮ᱾ ᱳᱦᱳ ᱨᱮ᱾ ᱵᱟᱵᱟ᱾ ᱟᱢ ᱫᱚ ᱵᱟᱢ ᱧᱮᱧᱮᱞ ᱠᱟᱱᱟ ᱥᱮ ᱪᱮᱫ? ᱥᱟᱞᱟ, ᱟᱢᱟᱜ ᱢᱮᱫ ᱨᱮ ᱪᱮᱫ ᱯᱚᱲᱚ ᱡᱚ ᱠᱟᱱᱟ, ᱩᱱ ᱢᱟᱨᱟᱝ ᱦᱟᱲᱟᱢ ᱵᱟᱢ ᱧᱮᱞ ᱧᱟᱢᱮᱫ ᱠᱟᱱᱟ? ᱩᱱ ᱢᱟᱨᱟᱝ ᱦᱟᱲᱟᱢ, ᱦᱟᱹᱛᱤ ᱞᱮᱠᱟᱱ ᱦᱟᱲᱟᱢ ᱠᱟᱱᱟ᱾ ᱟᱫᱚ, ᱵᱟᱵᱟ, ᱵᱟᱵᱟ᱾ ᱟᱢ ᱜᱮ ᱵᱟᱢ ᱧᱮᱧᱮᱞ ᱠᱟᱱᱛᱮ ᱤᱧ ᱴᱷᱮᱱᱮᱢ ᱫᱷᱚᱠᱟᱭᱮᱱ ᱫᱚ᱾ ᱧᱮᱞ ᱛᱤᱧ ᱢᱮᱥᱮ, ᱦᱟᱱᱮ ᱥᱚᱨᱩᱢ ᱧᱟᱢᱮ ᱩᱱᱠᱩ ᱦᱟᱹᱲᱩ ᱞᱮᱠᱟ ᱧᱮᱞᱚᱜ ᱠᱟᱱ ᱛᱤᱧ᱾ ᱵᱟᱵᱟ ᱨᱮ, ᱵᱟᱵᱟ ᱨᱮ᱾ ᱯᱩᱨᱟᱹ ᱪᱟᱵᱟ ᱟᱠᱟᱱᱟ ᱱᱚᱛᱮᱱᱟᱜ ᱚᱵᱚᱥᱛᱟ ᱫᱚ ᱵᱟᱹᱱᱩᱜ᱾ ᱭᱟ, ᱩᱱᱟᱹᱜ ᱡᱩᱛ ᱛᱮ ᱪᱟᱣᱞᱮᱢ ᱛᱟᱹᱠᱤᱡ ᱥᱮ? ᱦᱮᱸ? ᱦᱮᱸ? ᱚᱠᱟᱛᱮᱢ ᱥᱮᱱᱚᱜ ᱠᱟᱱ ᱛᱟᱦᱮᱸᱫ? ᱚᱠᱟᱛᱤᱧ ᱥᱮᱱᱚᱜ ᱠᱟᱱ ᱛᱟᱦᱮᱸᱫ? ᱦᱳᱭ᱾ ᱦᱟᱱᱛᱮ ᱤᱧ ᱪᱟᱞᱟᱜ ᱠᱟᱱ ᱛᱟᱦᱮᱸᱫ, ᱚᱱᱟ ᱦᱟᱴᱟ ᱠᱚ ᱟᱹᱜᱩ ᱟᱠᱟᱫ ᱱᱟᱣᱟ ᱦᱟᱴᱟ, ᱚᱱᱟ ᱮᱱᱮᱡ ᱞᱟᱹᱜᱤᱫ ᱜᱮ ᱮᱸᱜᱟᱛ ᱱᱟᱣᱟ ᱴᱟᱢᱟᱠ ᱠᱚᱞᱮ ᱫᱟᱞ ᱟᱹᱜᱩ ᱞᱟᱹᱜᱤᱫ᱾ ᱫᱩ ᱥᱮᱱᱚᱜ ᱵᱤᱱ᱾ ᱪᱟᱞᱟᱜ ᱠᱟᱹᱱᱟᱹᱧ᱾ ᱤᱭᱟᱹ, ᱫᱷᱩᱸᱫᱤ᱾ ᱪᱮᱫ? ᱟᱨ ᱟᱢ ᱚᱲᱟᱜ ᱪᱟᱞᱟᱜ ᱢᱮ, ᱦᱳᱭ᱾ ᱦᱳᱭ᱾ ᱡᱟᱹᱥᱛᱤ ᱜᱷᱟᱹᱲᱤᱡ ᱟᱞᱚᱢ ᱛᱟᱦᱮᱱᱟ᱾ ᱵᱟᱝ᱾ ᱟᱭᱳ, ᱟᱭᱳ᱾ ᱚᱠᱟᱛᱮᱢ ᱪᱟᱞᱟᱣ ᱫᱟᱲᱮᱭᱟᱜᱼᱟ? ᱦᱮᱸ, ᱪᱟᱞᱟᱣ ᱠᱟᱹᱱᱟᱹᱧ᱾ ᱪᱟᱞᱟᱜ ᱟᱢ ᱥᱮ? ᱵᱟᱹᱧ ᱪᱟᱞᱟᱣ ᱞᱮᱱᱠᱷᱟᱱ ᱦᱟᱸᱰᱮ ᱟᱨᱦᱚᱸ ᱩᱱᱠᱩ ᱠᱚᱲᱟ ᱱᱟᱦᱟᱜ ᱠᱚ ᱨᱮᱪᱟ ᱢᱮᱭᱟ᱾ ᱥᱮ ᱤᱫᱤ ᱥᱮᱴᱮᱨ ᱦᱚᱴᱚ ᱠᱟᱜ? ᱵᱟᱝ, ᱵᱟᱝ, ᱚᱸᱰᱮᱢ ᱪᱟᱞᱟᱣ ᱞᱮᱱᱠᱷᱟᱱ ᱟᱨᱦᱚᱸ ᱠᱟᱲᱚᱜᱼᱟ᱾ ᱦᱳᱭ, ᱫᱩ, ᱟᱹᱰᱤ ᱜᱟᱱ ᱠᱚᱲᱟ ᱦᱮᱱᱟᱜ ᱠᱚᱣᱟ᱾ ᱦᱮᱸ, ᱦᱮᱸ᱾ ᱟᱯᱮ ᱵᱤᱱ ᱪᱟᱞᱟᱣ ᱞᱮᱱ᱾ ᱦᱳᱭ, ᱫᱩ, ᱫᱩ, ᱫᱩ᱾ ᱴᱷᱤᱠ ᱜᱮᱭᱟ ᱛᱚᱵᱮ᱾ ᱫᱩ, ᱫᱩ, ᱫᱩ᱾ ᱪᱟᱞᱟᱜ ᱢᱮ, ᱦᱳᱭ᱾ ᱦᱳᱭ᱾ ᱟᱢ ᱵᱚᱫᱟ ᱛᱚ ᱥᱟᱲᱟ ᱦᱮᱡ ᱠᱟᱛᱮ ᱱᱟᱦᱟᱜ ᱧᱮᱞᱮᱫ ᱢᱮᱭᱟ᱾ ᱤᱧᱟᱹᱜ ᱠᱟᱛᱷᱟ ᱛᱟᱭᱚᱢ ᱛᱮᱢ ᱵᱩᱡᱷᱟᱹᱣᱟ ᱵᱟ? ᱵᱩᱡᱷᱟᱹᱣ ᱢᱟᱱᱮ ᱵᱮᱥ ᱴᱷᱤᱠᱤᱧ ᱵᱩᱡᱷᱟᱹᱣ ᱦᱳᱭ, ᱛᱟᱢᱟ᱾ ᱴᱷᱤᱠ ᱜᱮᱭᱟ᱾ ᱤᱧᱟᱹᱜ ᱥᱟᱭᱠᱮᱞ ᱠᱚᱢᱟ ᱢᱮᱲ ᱪᱟᱵᱟ᱾ ᱵᱟᱵᱟ ᱨᱮ, ᱵᱟᱵᱟ᱾ ᱪᱮᱞᱮ ᱰᱷᱩᱸᱰᱤ᱾ ᱪᱮᱫ? ᱟᱫᱚ ᱟᱢ ᱛᱮᱧᱟᱝ ᱜᱮ ᱩᱱᱤ ᱫᱚ ᱵᱟ? ᱦᱳᱭ᱾ ᱤᱧ ᱫᱚ ᱵᱟᱹᱧ ᱧᱮᱞ ᱠᱟᱫᱮᱭᱟ ᱵᱩᱡᱷᱟᱹᱣ᱾ ᱵᱟᱢ ᱧᱮᱞ ᱠᱟᱫᱮᱭᱟ? ᱠᱷᱟᱹᱞᱤ ᱟᱢ ᱥᱟᱞᱟᱜ ᱧᱮᱯᱮᱞᱚᱜ ᱜᱤᱧ ᱦᱤᱡᱩᱜ ᱠᱟᱱ ᱛᱟᱦᱮᱸᱜᱼᱟ, ᱥᱚᱭ ᱥᱚᱭ ᱨᱮ ᱵᱩᱡᱷᱟᱹᱣ᱾ ᱦᱮᱸ᱾ ᱟᱫᱚ ᱩᱱᱤ ᱢᱟ ᱢᱟᱲᱟᱝ ᱨᱮ ᱜᱟᱸᱰᱮᱭᱮᱱ ᱠᱷᱟᱱ ᱢᱟᱧ ᱫᱷᱚᱠᱟ ᱯᱟᱹᱥᱤᱨ ᱤᱫᱤ ᱠᱮᱫᱮᱭᱟ ᱵᱩᱡᱷᱟᱹᱣ᱾ ᱢᱟᱥᱮ, ᱵᱷᱟᱹᱜᱤ ᱡᱟᱦᱟᱸ ᱠᱚᱨᱮ ᱵᱟᱭ ᱵᱟᱡᱟᱣ ᱞᱮᱱᱟ? ᱵᱟᱡᱟᱣᱮᱱᱟᱭ ᱥᱮ ᱵᱟᱭ ᱵᱟᱡᱟᱣ, ᱫᱷᱤᱱᱟᱹᱝ ᱟᱹᱭᱩᱵ ᱦᱟᱸᱜ ᱚᱱᱟ ᱵᱮᱢᱟᱨ ᱫᱚ ᱩᱰᱩᱠᱚᱜᱼᱟ᱾ ᱟᱹᱪᱩᱨᱮᱱ ᱫᱚᱭ ᱯᱮ ᱫᱷᱟᱣ ᱜᱟᱱ ᱪᱮᱛᱟᱱ ᱨᱮᱜᱮ᱾ ᱯᱮ ᱫᱷᱟᱣ? Oh, no! ᱮ ᱵᱟᱯ ᱨᱮ᱾ ᱤᱧ ᱢᱟ ᱱᱚᱰᱮᱧ ᱦᱟᱲᱟᱢ ᱩᱛᱟᱹᱨ ᱮᱱᱟ, ᱢᱮᱱᱠᱷᱟᱱ ᱤᱧ ᱫᱩᱧ ᱴᱷᱤᱠ ᱜᱮᱭᱟ ᱵᱩᱡᱷᱟᱹᱣ᱾ ᱵᱟᱢ ᱴᱷᱤᱠ ᱟᱠᱟᱱᱟ ᱛᱚ? ᱵᱟᱝᱟ, ᱵᱟᱝᱟ, ᱵᱟᱹᱧ ᱴᱷᱤᱠ ᱟᱠᱟᱱᱟ᱾ ᱟᱹᱰᱤ ᱱᱟᱯᱟᱭ᱾ ᱦᱟᱱᱮ ᱯᱩᱭᱞᱩᱧ ᱧᱮᱞ ᱞᱮᱫ ᱢᱮᱭᱟ ᱟᱹᱰᱤ ᱫᱤᱱ ᱨᱮ, ᱟᱨ ᱛᱮᱦᱮᱧ ᱫᱚᱥᱨᱟ ᱧᱮᱯᱮᱞ᱾ ᱢᱮᱫ ᱢᱟ ᱯᱩᱨᱟᱹ ᱰᱷᱟᱝ ᱩᱛᱟᱹᱨ ᱮᱱ ᱛᱤᱧᱟ᱾ ᱢᱮᱱ ᱫᱚ ᱯᱩᱨᱟᱹ ᱱᱤᱛᱚᱜ ᱫᱚ ᱛᱚᱯᱚᱞ ᱩᱛᱟᱹᱨ ᱮᱱᱟ ᱥᱟᱹᱜᱟᱹᱭ ᱛᱟᱞᱟᱝ᱾ ᱦᱳᱭ᱾ ᱦᱮᱸ? ᱱᱚᱣᱟ ᱫᱚᱥᱟᱨ ᱧᱮᱯᱮᱞ ᱨᱮ ᱯᱩᱨᱟᱹ ᱛᱚᱯᱚᱞ ᱩᱛᱟᱹᱨ ᱮᱱᱟ ᱵᱟᱥᱮ? ᱦᱳᱭ ᱛᱚᱵᱮ, ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱱᱚᱸᱰᱮ ᱠᱷᱚᱡ ᱜᱤᱧ ᱨᱩᱣᱟᱹᱲᱟ, ᱦᱟᱱᱛᱮ ᱵᱟᱹᱧ ᱪᱟᱞᱟᱜᱼᱟ, ᱚᱠᱚᱭ ᱠᱚᱠᱚ ᱧᱮᱧᱮᱞᱟ᱾ ᱚᱱᱛᱮ ᱫᱚ ᱟᱞᱚᱢ ᱪᱟᱞᱟᱜᱼᱟ᱾ ᱦᱳᱭ᱾ ᱟᱨ ᱵᱟᱠᱷᱟᱱ ᱚᱱᱛᱮ ᱪᱟᱞᱟᱣ ᱠᱟᱱᱟ ᱤᱧ ᱛᱮᱧᱟ, ᱵᱟᱠᱷᱟᱱ ᱟᱨᱦᱚᱸ ᱱᱟᱜ ᱦᱳᱭ, ᱦᱳᱭ, ᱦᱳᱭ᱾ ᱧᱮᱞ ᱦᱳᱭ ᱢᱮ᱾ ᱛᱚᱵᱮ, ᱦᱮᱸ᱾ ᱢᱟ ᱛᱚᱵᱮ᱾ ᱜᱟᱯᱟᱧ ᱦᱤᱡᱩᱜᱼᱟ, ᱜᱟᱯᱟ᱾ ᱜᱟᱯᱟᱧ ᱦᱤᱡᱩᱜᱼᱟ᱾ ᱦᱳᱭ, ᱴᱷᱤᱠ ᱜᱮᱭᱟ ᱛᱚᱵᱮ᱾ ᱦᱳᱭ᱾ ᱦᱤᱡᱩᱜ ᱟᱹᱧ᱾ ᱦᱳᱭ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤ ᱰᱟᱱ ᱠᱤᱨᱤ ᱴᱟᱠᱨᱤ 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 ᱰᱟᱱ᱾ ᱥᱟᱞᱟ, ᱱᱩᱭ ᱡᱮ ᱚᱠᱟ ᱛᱮ ᱪᱟᱞᱟᱜ ᱠᱟᱱᱟᱭ? ᱦᱟᱯᱮ, ᱦᱟᱯᱮ, ᱪᱟᱞᱟᱣ ᱦᱚᱪᱚᱧ᱾ ᱱᱚᱣᱟ ᱵᱟᱹᱥᱭᱟᱹᱢ ᱵᱮᱲᱟ ᱥᱟᱞᱟ ᱱᱚᱰᱮ ᱮᱠᱞᱟ ᱜᱮ ᱤᱧᱮ ᱵᱟᱹᱜᱤ ᱦᱚᱪᱚᱣᱟᱹᱧᱟ᱾ ᱫᱟᱠᱟ ᱦᱚᱸ ᱵᱟᱭ ᱮᱢᱟᱫᱤᱧ ᱜᱮᱭᱟ᱾ ᱦᱮᱸ? ᱦᱟᱯᱮ, ᱦᱟᱯᱮ᱾ ᱥᱟᱞᱟ ᱱᱩᱭ ᱫᱚ ᱚᱠᱟᱛᱮ ᱪᱟᱞᱟᱜ ᱠᱟᱱᱟ, ᱤᱧ ᱠᱟᱹᱴᱤᱡ ᱴᱚᱱᱟ ᱠᱷᱚᱱᱟ ᱧᱚᱜᱟ᱾ ᱩᱦᱩ, ᱱᱚᱝᱠᱟ ᱢᱟ ᱛᱤᱥ ᱦᱚᱸ ᱵᱟᱭ ᱪᱟᱞᱟᱣ ᱵᱟᱲᱟᱜᱼᱟ ᱛᱚ ᱱᱩᱭ᱾ ᱛᱮᱦᱮᱧ ᱫᱚ ᱪᱮᱫ ᱪᱤᱠᱟᱹ ᱜᱚᱫ ᱮᱱᱟ? ᱩᱦᱩ, ᱪᱮᱫ ᱛᱟᱱ ᱱᱚᱣᱟ ᱨᱮ ᱦᱮᱱᱟᱜ ᱜᱮᱭᱟ ᱪᱮᱫ ᱪᱚᱝ᱾ ᱥᱟᱞᱟ ᱱᱚᱰᱮᱧ ᱪᱟᱞᱟᱣ ᱠᱟᱛᱮ ᱵᱟᱱᱟ ᱦᱚᱲᱤᱧ ᱧᱟᱢ ᱠᱤᱱᱟ᱾ ᱮᱠᱞᱟᱭ ᱪᱟᱞᱟᱜ ᱠᱟᱱᱟ ᱢᱟᱱᱮ ᱩᱠᱩ ᱩᱠᱩ ᱛᱮ᱾ ᱱᱤᱦᱟᱹᱛᱤ ᱟᱡ ᱥᱟᱞᱟᱜ ᱢᱤᱫᱴᱮᱱ ᱠᱚᱲᱟᱭ ᱪᱟᱞᱟᱜ᱾ ᱵᱟᱱᱟ ᱦᱚᱲᱤᱧ ᱥᱟᱵ ᱠᱤᱱᱟ ᱟᱨ ᱱᱚᱝᱠᱟ ᱫᱷᱟᱢᱯᱚᱲᱤᱧ ᱫᱷᱟᱢᱯᱚᱲ ᱠᱤᱱᱟ, ᱥᱟᱞᱟ ᱠᱤᱱ ᱴᱷᱤᱠᱟᱹ ᱜᱚᱫᱤᱧᱟ ᱱᱟ᱾ ᱦᱟᱯᱮ ᱪᱟᱞᱟᱣ ᱦᱚᱪᱚᱧ ᱢᱮ᱾ ᱯᱟᱹᱪᱷᱞᱟᱹ ᱛᱮᱜᱤᱧ ᱪᱟᱞᱟᱣ ᱞᱮᱱ᱾ No, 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 no. ᱟᱢ ᱜᱮ ᱵᱟ? ᱟᱫᱚ? ᱮ ᱵᱚᱛᱚᱨ ᱱᱤᱧ᱾ ᱤᱧ ᱢᱮᱱ ᱠᱮᱫᱟ ᱱᱚᱛᱮ ᱛᱮᱢ ᱦᱤᱡᱩᱜᱼᱟ, ᱚᱱᱟᱛᱮ ᱤᱧ ᱫᱚ ᱱᱚᱛᱮᱧ ᱠᱚᱭᱚᱜ ᱵᱟᱲᱟᱭᱮᱫᱼᱟ᱾ ᱵᱚᱛᱚᱨ ᱮᱱᱟᱢ? ᱦᱮᱸ᱾ ᱤᱧ ᱫᱚ ᱪᱮᱫ, ᱱᱚᱝᱠᱟ ᱛᱮ? ᱡᱷᱩᱨᱠᱟᱹ ᱠᱚ ᱫᱚᱱ ᱯᱟᱨᱚᱢ ᱠᱟᱛᱮᱢ ᱦᱮᱡ ᱮᱱᱟ ᱯᱟᱞᱮ? ᱟᱫᱚ? ᱟᱹᱰᱤ ᱱᱟᱯᱟᱭ ᱱᱟ, ᱟᱹᱰᱤ ᱱᱟᱯᱟᱭ ᱱᱟ᱾ ᱟᱪᱪᱷᱟ, ᱩᱱᱤ ᱟᱢ ᱛᱮᱧᱟᱝ ᱫᱚᱭ ᱪᱤᱠᱟᱹᱭᱮᱫᱼᱟ? ᱤᱧ ᱛᱮᱧᱟᱝ? ᱡᱟᱹᱯᱤᱫ ᱠᱟᱜᱼᱟ? ᱡᱟᱹᱯᱤᱫ ᱠᱟᱜᱼᱟᱭ ᱦᱟᱸᱜ᱾ ᱚᱦ᱾ ᱫᱟᱠᱟᱭ ᱢᱤᱛᱟᱹᱧ ᱠᱟᱛᱮ ᱞᱩ ᱠᱟᱜᱼᱟᱭ᱾ ᱟᱪᱪᱷᱟ, ᱟᱪᱪᱷᱟ᱾ ᱵᱟᱹᱧ ᱞᱩ ᱠᱟᱣᱫᱮ᱾ ᱵᱟᱢ ᱞᱩ ᱠᱟᱣᱫᱮ? ᱛᱚᱵᱮ ᱦᱟᱸᱜ ᱩᱱᱤ ᱫᱟᱠᱟ ᱞᱩ ᱠᱟᱛᱮ ᱡᱚᱢ ᱦᱟᱛᱟᱲᱮᱜᱼᱟᱭ ᱯᱟᱥᱮ᱾ ᱤᱱᱟᱹ ᱵᱷᱤᱛᱤᱨ ᱨᱮ ᱟᱞᱟᱝ ᱠᱟᱹᱴᱤᱡ ᱞᱟᱝ ᱨᱚᱯᱚᱲ ᱵᱟᱲᱟᱜ ᱛᱮ ᱠᱟᱹᱢᱤ ᱞᱟᱝ ᱪᱷᱤᱰᱟᱹᱣ ᱜᱚᱫ᱾ ᱦᱳᱭ᱾ ᱵᱟᱭ ᱴᱷᱤᱠᱟᱹ ᱫᱟᱲᱮᱭᱟᱜᱼᱟ᱾ ᱟᱢ ᱛᱮᱧᱟᱝ ᱠᱷᱟᱹᱞᱤ ᱟᱢᱜᱮ ᱯᱟᱸᱡᱟ ᱵᱟᱲᱟ ᱢᱮᱭᱟ ᱯᱟᱥᱮ᱾ ᱫᱤᱱ ᱥᱟᱨᱟ, ᱫᱤᱱ ᱥᱟᱨᱟ᱾ ᱱᱮᱛᱟᱨ ᱡᱟᱦᱟᱸ ᱛᱤᱱᱟᱹᱜ ᱮ ᱦᱟᱲᱟᱢᱚᱜ ᱠᱟᱱᱟ, ᱩᱱᱟᱹᱜ ᱫᱩᱞᱟᱹᱲ ᱥᱟᱨᱪᱟ᱾ ᱩᱱᱟᱹᱜ ᱜᱮ ᱠᱷᱟᱹᱞᱤ ᱥᱟᱨᱮᱲᱚᱜ ᱠᱟᱱ ᱛᱟᱭᱟ᱾ ᱥᱮ ᱵᱟᱝᱟ? ᱩᱱᱤᱭᱟᱜ ᱠᱟᱛᱷᱟ ᱵᱟᱫ ᱠᱟᱜ ᱢᱮ ᱥᱮ᱾ ᱠᱟᱛᱷᱟ ᱫᱚ ᱵᱟᱫ ᱠᱟᱜ ᱢᱮ, ᱩᱱᱤ ᱫᱟᱠᱟᱭ ᱡᱚᱢᱮᱜᱼᱟ᱾ ᱥᱟᱲᱟ ᱟᱨ ᱦᱟᱸᱰᱮ ᱱᱩᱭ ᱫᱚ ᱮᱸᱜᱟᱛ ᱡᱟᱛᱨᱟᱭ ᱪᱟᱹᱞᱩ ᱠᱟᱜᱼᱟᱭ᱾ ᱥᱟᱲᱟ ᱞᱟᱝ ᱮᱢᱟ᱾ ᱥᱟᱲᱟ, ᱱᱚᱰᱮ ᱫᱚ ᱪᱮᱫ ᱵᱤᱱ ᱪᱤᱠᱟᱹᱭᱮᱫ? ᱦᱮᱸ? ᱛᱮᱧᱟᱝ ᱟᱢ? ᱛᱮᱧᱟᱝ, ᱛᱮᱧᱟᱝ ᱠᱟᱱᱟᱢ ᱮᱸᱜᱟ᱾ ᱤᱧᱟᱹᱜ ᱵᱚᱦᱚᱜ ᱜᱮᱢ ᱪᱟᱵᱟ ᱠᱮᱜᱼᱟ᱾ ᱦᱮᱸ, ᱥᱩᱰᱩ ᱵᱷᱟᱹᱭ᱾ ᱥᱩᱰᱩ ᱵᱷᱟᱹᱭ? ᱥᱩᱰᱩ ᱵᱷᱟᱹᱭ᱾ ᱛᱤᱥᱚᱜ ᱠᱷᱚᱱ ᱭᱟ ᱥᱩᱰᱩ ᱵᱷᱟᱹᱭ ᱮᱱᱟ? ᱵᱩᱡᱷᱟᱹᱣᱟᱢ ᱠᱟᱹᱱᱟᱹᱧ ᱦᱟᱯᱮ, ᱥᱩᱰᱩ ᱵᱷᱟᱹᱭ, ᱦᱮᱸ? ᱦᱚᱸ᱾ ᱟᱹᱲᱤᱥ ᱨᱮᱱᱟᱜ ᱠᱟᱛᱷᱟ ᱫᱚ ᱵᱟᱝ ᱠᱟᱱᱟ, ᱵᱩᱡᱷᱟᱹᱣ? ᱟᱫᱚ? ᱦᱩᱭᱱᱟ, ᱟᱹᱲᱤᱥ ᱨᱮᱱᱟᱜ ᱠᱟᱛᱷᱟ ᱫᱚ ᱵᱟᱝ ᱠᱟᱱᱟ᱾ ᱱᱚᱛᱮ ᱧᱚᱜᱚᱜ ᱢᱮ, ᱚᱱᱟ ᱥᱩᱨ ᱨᱮ ᱟᱞᱚᱢ ᱛᱤᱸᱜᱩ᱾ ᱟᱪᱪᱷᱟ, ᱴᱷᱤᱠ ᱜᱮᱭᱟ, ᱫᱮᱥᱮ ᱚᱱᱟ ᱤᱴᱟᱹ ᱢᱮ᱾ ᱵᱟᱝᱟ, ᱵᱟᱹᱧ ᱠᱚᱴᱮᱡ ᱢᱮᱭᱟ, ᱟᱞᱚᱢ ᱵᱚᱛᱚᱨᱚᱜᱼᱟ᱾ ᱟᱞᱚᱢ ᱵᱚᱛᱚᱨᱚᱜᱼᱟ, ᱵᱟᱹᱧ ᱠᱚᱴᱮᱡ᱾ ᱥᱩᱰᱩ ᱵᱷᱟᱹᱭ, ᱫᱩᱲᱩᱵ᱾ ᱫᱚᱠᱛᱟᱢ ᱟᱹᱜᱩ ᱠᱟᱜ? ᱦᱮᱸ, ᱦᱮᱸ, ᱫᱚᱠᱛᱟ ᱠᱚᱧ ᱟᱹᱜᱩ ᱠᱟᱜ᱾ ᱦᱮᱸ? ᱵᱟᱝ, ᱵᱟᱝ, ᱥᱩᱰᱩ ᱵᱷᱟᱹᱭ ᱚᱠᱟ ᱥᱮᱫ ᱞᱮᱠᱟ ᱛᱤᱧ ᱦᱳᱭ, ᱚᱱᱟᱜᱤᱧ ᱞᱟᱹᱭᱟᱢ ᱞᱟᱹᱜᱤᱫ, ᱫᱚᱠᱛᱟᱢ ᱟᱹᱜᱩ ᱠᱟᱜ? ᱦᱮᱸ᱾ ᱦᱮᱸ? ᱟᱨ ᱫᱚᱠᱛᱟᱢ ᱫᱚ? ᱟᱨ ᱫᱚᱠᱛᱟ ᱡᱚᱢ ᱠᱟᱛᱮᱧ ᱞᱟᱹᱭ ᱠᱮᱢᱟ ᱦᱩᱱᱟᱹᱝ᱾ ᱦᱟᱯᱮ, ᱦᱟᱯᱮ᱾ ᱫᱚᱠᱛᱟᱢ, ᱫᱩᱲᱩᱵ ᱢᱮ, ᱫᱩᱲᱩᱵ᱾ ᱫᱩᱲᱩᱵ ᱟᱹᱧ᱾ ᱫᱚᱠᱛᱟᱢ ᱟᱹᱜᱩ ᱠᱟᱜᱼᱟ ᱵᱟᱝ? ᱥᱩᱰᱩ ᱵᱷᱟᱹᱭ, ᱱᱮᱛᱟᱨ ᱫᱚ ᱦᱟᱸᱜ ᱟᱞᱟᱝ ᱫᱚ ᱥᱩᱰᱩ ᱵᱷᱟᱹᱭ, ᱵᱩᱡᱷᱟᱹᱣ ᱥᱮ? ᱱᱮᱛᱟᱨ ᱜᱮ? ᱦᱮᱸ᱾ ᱚᱠᱟ ᱥᱮᱫ ᱞᱮᱠᱟ ᱪᱮ? ᱚᱱᱟᱧ ᱞᱟᱹᱭᱟᱢ ᱠᱟᱱᱟ, ᱟᱞᱟᱝ ᱫᱚ ᱦᱟᱸᱜ ᱥᱟᱲᱜᱮ ᱠᱟᱱᱟ ᱞᱟᱝ, ᱵᱩᱡᱷᱟᱹᱣ? ᱵᱩᱡᱷᱟᱹᱣ ᱠᱮᱫ? ᱵᱩᱡᱷᱟᱹᱣ ᱢᱟ ᱵᱟᱹᱧ ᱫᱟᱲᱮᱭᱟᱜ ᱠᱟᱱᱟ᱾ ᱱᱟᱣᱟ ᱥᱟᱹᱜᱟᱹᱭ ᱠᱟᱱᱟ ᱱᱚᱣᱟ ᱫᱚ᱾ ᱦᱮᱸ᱾ ᱱᱚᱣᱟ ᱫᱚ ᱦᱟᱸᱜ ᱱᱟᱣᱟ ᱥᱟᱹᱜᱟᱹᱭ ᱠᱟᱱᱟ᱾ ᱛᱮᱦᱮᱧ ᱠᱷᱚᱡ ᱦᱟᱸᱜ, ᱵᱩᱡᱷᱟᱹᱣ ᱥᱮ? ᱛᱮᱦᱮᱧ ᱠᱷᱚᱱ ᱜᱮ ᱦᱟᱸᱜ᱾ ᱦᱳᱭ, ᱛᱮᱦᱮᱧ ᱠᱷᱚᱡ ᱜᱮ᱾ ᱢᱟᱱᱮ ᱚᱱᱟ ᱫᱚ ᱟᱹᱰᱤ ᱦᱟᱦᱟᱲᱟ ᱨᱮᱱᱟᱜ ᱠᱟᱛᱷᱟ ᱫᱚ ᱵᱟᱝ ᱠᱟᱱᱟ᱾ ᱦᱩᱭᱱᱟ᱾ ᱟᱢ ᱠᱟᱹᱴᱤᱡ ᱮᱢ ᱡᱚᱢᱟ? ᱡᱟ, ᱡᱟ᱾ ᱵᱩᱡᱷᱟᱹᱣ ᱥᱩᱰᱩ ᱵᱷᱟᱹᱭ? ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ᱾ ᱢᱟᱥᱮ, ᱢᱟᱥᱮ ᱞᱟᱹᱭ᱾ ᱢᱤᱫᱴᱟᱝ ᱚᱲᱟᱜ ᱨᱮ ᱡᱩᱫᱤ, ᱦᱮᱸ᱾ ᱢᱤᱫᱴᱟᱝ ᱚᱲᱟᱜ ᱨᱮ ᱡᱩᱫᱤ ᱵᱟᱱᱟ ᱦᱚᱲ ᱞᱟᱝ ᱱᱟᱹᱭᱦᱟᱹᱨᱟ, ᱛᱚᱵᱮ ᱟᱞᱟᱝ ᱫᱚ ᱪᱤᱞᱤ ᱞᱟᱝ? ᱵᱟᱰᱟᱭ ᱠᱷᱟᱱ ᱫᱚ ᱥᱟᱰᱜᱮ ᱟᱞᱟᱝ᱾ ᱥᱟᱰᱜᱮ᱾ ᱚᱱᱟ ᱠᱟᱛᱷᱟ ᱜᱮᱛᱚ᱾ ᱟᱫᱚ ᱟᱢ ᱫᱚ ᱚᱠᱚᱭᱮᱢ ᱤᱫᱤ ᱠᱮᱫᱮᱭᱟ ᱢᱟᱥᱮ ᱞᱟᱹᱭ ᱢᱮ? ᱦᱮᱸ? ᱚᱠᱚᱭ? ᱚᱠᱚᱭ? ᱦᱮᱸ? ᱚᱠᱚᱭᱤᱧ ᱤᱫᱤ ᱠᱮᱫᱮ? ᱦᱳᱭ, ᱦᱳᱭ᱾ ᱤᱨᱤᱞ ᱢᱮ ᱠᱩᱲᱤ᱾ ᱥᱟᱞᱟ, ᱱᱚᱣᱟ ᱫᱚ ᱱᱚᱝᱠᱟᱭᱮᱱᱟ ᱥᱮ? ᱦᱳᱭ᱾ ᱟᱫᱚ ᱱᱚᱰᱮ ᱡᱷᱚᱛᱚ ᱪᱟᱵᱟ ᱟᱠᱟᱱᱟ᱾ ᱤᱧᱟᱹᱜ ᱵᱚᱦᱚᱜ ᱜᱮ ᱠᱷᱟᱨᱟᱯ ᱪᱟᱵᱟ᱾ ᱦᱮᱸ? ᱵᱚᱦᱚᱜ ᱠᱷᱟᱨᱟᱯ ᱮᱱᱟ? ᱤᱧ ᱡᱟᱦᱟᱸᱧ ᱢᱮᱱ ᱞᱮᱫ ᱛᱟᱦᱮᱸᱫ, ᱦᱮᱸ᱾ ᱚᱱᱟ ᱢᱟ ᱡᱚᱛᱚ ᱪᱷᱤᱸᱰᱟᱹᱣ ᱪᱟᱵᱟᱭᱮᱱᱟ᱾ ᱪᱮᱫ ᱮᱢ ᱢᱮᱱ ᱞᱮᱫ ᱛᱤᱧᱟ? ᱪᱮᱫ ᱠᱚ ᱠᱩᱠᱢᱩ ᱠᱚᱢ ᱧᱮᱞ ᱞᱮᱫᱼᱟ ᱥᱮ? ᱦᱳᱭ᱾ ᱟᱫᱚ, ᱦᱮᱸ? ᱟᱹᱰᱤ ᱜᱟᱱ ᱠᱩᱠᱢᱩᱧ ᱧᱮᱞ ᱞᱮᱫ᱾ ᱪᱮᱫ ᱠᱩᱠᱢᱩ? ᱪᱮᱫ ᱞᱮᱠᱟᱱᱟᱜ? ᱟᱢ ᱫᱚ ᱚᱱᱟ 5 ᱵᱚᱪᱷᱚᱨ ᱦᱩᱭᱱᱟ ᱜᱚᱡ ᱮᱱᱟ᱾ ᱟᱪᱪᱷᱟ᱾ ᱟᱫᱚᱧ ᱢᱮᱱ ᱞᱮᱫ ᱛᱟᱦᱮᱸᱫ ᱟᱢ ᱜᱤᱧ ᱫᱚᱦᱚ ᱠᱮᱢᱟ᱾ ᱟᱪᱪᱷᱟ᱾ ᱟᱫᱚ ᱫᱮᱠᱞᱟ ᱩᱰᱩᱠ ᱩᱱᱤ ᱴᱩᱰᱩᱞᱩ ᱥᱟᱞᱟᱢ᱾ ᱦᱟᱯᱮ, ᱦᱟᱯᱮ, ᱟᱞᱚᱢ ᱨᱚᱲᱟ᱾ ᱥᱩᱱᱩ ᱵᱷᱟᱭ, ᱦᱟᱯᱮ, ᱦᱟᱯᱮ, ᱦᱟᱯᱮ᱾ ᱠᱟᱛᱷᱟ ᱫᱚ ᱦᱩᱭᱩᱜ ᱠᱟᱱᱟ, ᱪᱩᱞᱞᱩ ᱫᱚ ᱵᱟᱹᱧ ᱪᱩᱞᱞᱩ, ᱵᱮᱥ ᱜᱮ, ᱦᱮᱸ᱾ ᱟᱫᱚ ᱠᱩᱠᱢᱩ ᱛᱟᱦᱮᱸ ᱠᱟᱱᱟ ᱦᱩᱱᱟᱹᱝ ᱱᱩᱭ ᱥᱟᱞᱟᱜ ᱮᱢ ᱥᱚᱝᱥᱟᱨ ᱠᱮᱭᱟ᱾ ᱦᱳᱭ, ᱱᱩᱭ ᱜᱮᱢ ᱫᱚᱦᱚ ᱠᱮᱭᱟ᱾ ᱢᱟᱱᱮ ᱠᱟᱛᱷᱟ ᱫᱚ ᱦᱩᱭᱩᱜ ᱠᱟᱱᱟ, ᱢᱤᱫ ᱦᱚᱲᱮ ᱪᱟᱞᱟᱣᱮᱱᱟ ᱟᱨ ᱢᱤᱫ ᱦᱚᱲ ᱵᱟᱝ᱾ ᱦᱳᱭ, ᱦᱩᱛ ᱜᱮ᱾ ᱡᱟᱦᱟᱸ ᱞᱮᱠᱟ ᱨᱮᱜᱮ ᱢᱮᱠᱟᱯ ᱢᱟ ᱫᱚᱨᱠᱟᱨ᱾ ᱢᱮᱠᱟᱯ ᱢᱟ ᱫᱚᱨᱠᱟᱨ ᱦᱩᱛ ᱜᱮ᱾ ᱥᱚᱝᱥᱟᱨ ᱜᱟᱹᱰᱤ ᱨᱮ ᱢᱮᱠᱟᱯ ᱢᱟ ᱫᱚᱨᱠᱟᱨ ᱡᱟᱦᱟᱸ ᱞᱮᱠᱟ᱾ ᱦᱮᱸ᱾ ᱟᱹᱰᱤ ᱱᱟᱯᱟᱭ ᱠᱟᱛᱷᱟ ᱡᱮ᱾ ᱢᱟᱲᱟᱝ ᱢᱟ ᱦᱩᱰᱤᱧ ᱧᱚᱜ ᱛᱟᱦᱮᱸ ᱞᱮᱱ᱾ ᱦᱮᱸ᱾ ᱚᱱᱟ ᱠᱷᱟᱹᱛᱤᱨ ᱢᱮᱱᱮ ᱠᱟᱹᱴᱤᱡ ᱠᱩᱪᱤ ᱜᱟᱱ, ᱟᱪᱪᱷᱟ, ᱠᱟᱹᱴᱤᱡ, ᱟᱪᱪᱷᱟ, ᱯᱟᱠᱚᱲ ᱧᱚᱜ ᱞᱮᱱ᱾ ᱟᱪᱪᱷᱟ, ᱟᱪᱪᱷᱟ᱾ ᱫᱮᱠᱲᱟ ᱠᱚ ᱱᱤᱛᱚᱜ ᱫᱚ ᱦᱟᱺᱰᱤ ᱵᱚᱛᱚᱞ᱾ ᱯᱩᱨᱟᱹᱭ ᱯᱟᱠᱚᱲ ᱩᱛᱟᱹᱨ ᱮᱱᱟᱭ ᱥᱮ ᱱᱤᱛᱚᱜ? ᱦᱳᱭ᱾ ᱟᱫᱚ ᱱᱤᱛᱚᱜ ᱢᱟ ᱤᱧᱤᱧ ᱜᱚᱫ ᱦᱩᱭ ᱠᱟᱫᱮᱭᱟ, ᱟᱫᱚ ᱚᱱᱟ ᱢᱟ ᱫᱩᱥᱨᱟᱹ ᱞᱟᱴᱷᱟ ᱨᱩᱣᱟᱹᱲ ᱵᱟᱝ ᱜᱟᱱᱚᱜᱼᱟ᱾ ᱵᱩᱡᱷᱟᱹᱣ? ᱟᱫᱚ ᱠᱟᱛᱷᱟ ᱦᱩᱭᱩᱜ ᱠᱟᱱᱟ, ᱟᱹᱲᱤᱥ ᱨᱮᱱᱟᱜ ᱪᱮᱫ ᱦᱚᱸ ᱵᱟᱹᱱᱩᱜᱼᱟ, ᱦᱮᱸ? ᱥᱩᱲᱩ ᱵᱷᱟᱹᱭ᱾ ᱱᱚᱜᱼᱚᱭ, ᱟᱫᱚ ᱪᱮᱫ? ᱱᱚᱜᱼᱚᱭ, ᱟᱹᱲᱤᱥ ᱨᱮᱱᱟᱜ ᱪᱮᱫ ᱦᱚᱸ ᱵᱟᱹᱱᱩᱜᱼᱟ᱾ ᱡᱤᱞ ᱱᱚᱲᱜᱚᱡᱟ ᱦᱟᱴ ᱠᱷᱚᱡ ᱛᱮᱦᱮᱧ ᱟᱹᱜᱩᱭᱟ, ᱡᱤᱞ, ᱥᱩᱠᱨᱤ ᱡᱤᱞᱤᱧ ᱟᱹᱜᱩᱭᱟ 1 ᱠᱤᱞᱳ ᱜᱟᱱ᱾ ᱠᱚᱥᱟᱣ ᱠᱟᱛᱮᱫ ᱵᱚᱱ ᱡᱚᱢᱟ, ᱦᱮᱸ? ᱦᱚᱸ᱾ ᱠᱚᱥᱟᱣ ᱠᱟᱛᱮᱫ ᱵᱚᱱ ᱡᱚᱢ ᱛᱮ, ᱟᱫᱚ ᱜᱟᱯᱟ ᱥᱮᱛᱟᱜ ᱛᱮᱱᱤᱧ ᱵᱤᱫᱟᱹᱭ ᱜᱚᱫ ᱠᱟᱹᱞᱤᱧ ᱢᱮ᱾ ᱢᱤᱫᱴᱟᱝ ᱠᱟᱛᱷᱟ ᱤᱧ ᱫᱚ ᱵᱟᱹᱧ ᱠᱩᱥᱤᱭᱟᱜᱼᱟ᱾ ᱪᱮᱫ ᱛᱤᱧᱟ? ᱟᱢ ᱫᱚᱢ ᱦᱤᱲᱤᱧ ᱠᱤᱫᱤᱧᱟ᱾ ᱦᱮᱸ? ᱵᱟᱝᱟ ᱛᱤᱧᱟ, ᱵᱟᱹᱧ ᱦᱤᱲᱤᱧ ᱠᱟᱜ ᱢᱮᱭᱟ᱾ ᱤᱧ ᱫᱚ ᱵᱟᱹᱧ ᱯᱟᱹᱛᱭᱟᱹᱜᱼᱟ, ᱟᱢ ᱫᱚᱢ ᱦᱤᱲᱤᱧ ᱠᱤᱫᱤᱧᱟ᱾ ᱵᱟᱹᱧ ᱦᱤᱲᱤᱧ ᱠᱟᱜ ᱢᱮᱭᱟ ᱛᱤᱧᱟ᱾ ᱥᱩᱲᱩ, ᱵᱟᱭ ᱦᱤᱲᱤᱧ ᱠᱟᱜ ᱢᱮᱭᱟ᱾ ᱵᱟᱭ ᱦᱤᱲᱤᱧ ᱠᱟᱜ ᱢᱮᱭᱟ᱾ ᱟᱞᱚᱢ ᱨᱟᱜᱟ, ᱵᱟᱹᱧ ᱦᱤᱲᱤᱧ ᱠᱟᱜ ᱢᱮᱭᱟ᱾ ᱟᱢ ᱫᱚᱢ ᱦᱤᱲᱤᱧ ᱠᱤᱫᱤᱧᱟ᱾ ᱵᱟᱝ, ᱵᱟᱝ, ᱟᱸᱡᱚᱢ, ᱟᱸᱡᱚᱢ᱾ ᱠᱟᱛᱷᱟᱴᱟᱜ ᱵᱩᱡᱷᱟᱹᱣ, ᱠᱟᱛᱷᱟᱴᱟᱜ ᱵᱩᱡᱷᱟᱹᱣ ᱢᱮ᱾ ᱦᱚᱸ᱾ ᱦᱮᱸ, ᱠᱟᱛᱷᱟᱴᱟᱜ ᱵᱩᱡᱷᱟᱹᱣ ᱢᱮ᱾ ᱟᱹᱞᱤᱧ ᱡᱩᱫᱤ ᱩᱱᱟᱹᱜ ᱜᱮᱢ ᱩᱭᱦᱟᱹᱨ ᱠᱟᱱᱟ, ᱦᱮᱸ, ᱦᱮᱸ᱾ ᱟᱹᱞᱤᱧ ᱢᱤᱫ ᱦᱟᱴ ᱨᱮ ᱵᱟᱨ ᱫᱷᱟᱣ ᱱᱚᱰᱮ ᱞᱤᱧ ᱵᱟᱥᱟ᱾ ᱦᱳᱭ, ᱵᱟᱨ ᱫᱷᱟᱣ᱾ ᱦᱳᱭᱱᱟ? ᱵᱟᱨ ᱫᱷᱟᱣ ᱞᱤᱧ ᱵᱟᱥᱟ, ᱥᱟᱶ ᱨᱮᱵᱚᱱ ᱛᱟᱦᱮᱱᱟ, ᱦᱳᱭᱱᱟ? ᱫᱟᱠᱟ ᱩᱛᱩ ᱟᱞᱚᱢ ᱴᱮᱱᱥᱚᱱᱚᱜᱼᱟ, ᱦᱮᱸ᱾ ᱤᱱᱟᱹ ᱵᱟᱫᱮ ᱟᱨ ᱠᱤᱪᱷᱩ ᱡᱟᱦᱟᱸ ᱵᱟᱹᱲᱛᱤᱜ ᱠᱟᱱᱟ, ᱤᱱᱟᱹᱜ ᱫᱤᱱ ᱫᱚ ᱟᱞᱮ ᱚᱲᱟᱜ ᱨᱮᱞᱤᱧ ᱛᱟᱦᱮᱱᱟ᱾ ᱦᱳᱭ᱾ ᱦᱟᱸᱰᱮ᱾ ᱦᱮᱸ᱾ ᱦᱳᱭ᱾ ᱤᱧ ᱢᱤᱫᱴᱟᱝ ᱠᱟᱛᱷᱟᱧ ᱢᱮᱱ᱾ ᱦᱮᱸ᱾ ᱟᱢ ᱫᱚ ᱡᱩᱫᱤᱢ ᱦᱤᱲᱤᱧ ᱠᱤᱫᱤᱧᱟ᱾